ये लोग अपने मनमानी कर रहे हैं, ये सब देख रहे हैं। ᱪᱮ ᱟᱯᱮ ᱪᱟᱞᱟᱜ ᱯᱮ ᱡᱚᱛᱚ ᱟᱭᱳ ᱦᱚᱲ, ᱠᱚᱭᱮ ᱯᱮ ᱚᱱᱟ, ᱠᱚᱭᱮ ᱯᱮ ᱩᱱᱤ ᱡᱚᱛᱚ᱾ ᱛᱚ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱛᱚ ᱭᱟᱨ ᱜᱟᱛᱮ ᱠᱚ, ᱯᱟᱹᱦᱤᱞ ᱨᱮ ᱦᱩᱰᱤᱧ ᱢᱟᱪᱷᱟ ᱡᱮ ᱵᱷᱤᱰᱤᱭᱳ ᱠᱞᱤᱯ ᱯᱮ ᱧᱮᱞ ᱠᱮᱜᱼᱟ ᱱᱟᱦᱟᱜ, ᱱᱚᱣᱟ ᱫᱚ ᱡᱟᱦᱟᱸ ᱛᱟᱭᱱᱚᱢ ᱛᱟᱭᱱᱚᱢ ᱛᱮᱯᱮ ᱧᱮᱞᱮᱫ ᱠᱚᱣᱟ ᱟᱵᱚ ᱥᱟᱱᱛᱟᱲ ᱜᱚᱜᱚ ᱦᱚᱲ ᱠᱚ ᱪᱟᱞᱟᱜ ᱠᱟᱱᱟ, ᱞᱟᱦᱟ ᱞᱟᱦᱟ ᱛᱮᱫᱚ ᱯᱩᱞᱤᱥ ᱯᱮ ᱧᱮᱞ ᱧᱟᱢᱮᱫ ᱠᱚᱣᱟ᱾ ᱛᱚ ᱭᱟᱨ ᱜᱟᱛᱮ ᱠᱚ, ᱤᱧ ᱞᱟᱹᱭ ᱯᱮ ᱠᱟᱱᱟ, ᱱᱩᱠᱩ ᱫᱚ ᱱᱟᱦᱟᱜ ᱟᱠᱚᱣᱟᱜ ᱚᱛ ᱦᱟᱥᱟ ᱱᱤᱭᱮ ᱛᱮᱠᱚ ᱞᱟᱹᱲᱦᱟᱹᱭ ᱠᱟᱱᱟ᱾ ᱦᱮᱸ ᱜᱟᱛᱮ ᱠᱚ, ᱥᱚᱨᱠᱟᱨᱮ ᱢᱮᱱ ᱦᱚᱪᱚᱭᱮᱫᱟ, ᱡᱟᱦᱟᱸ ᱫᱚ ᱱᱩᱠᱩ ᱦᱚᱲ, ᱜᱚᱜᱚ ᱦᱚᱲ ᱥᱮ ᱵᱟᱵᱟ ᱦᱚᱲ ᱵᱚᱱ ᱧᱮᱞ ᱧᱟᱢᱮᱫ ᱠᱚᱣᱟ, ᱱᱩᱠᱩ ᱠᱚ ᱚᱵᱳᱭᱫᱷᱚ ᱡᱟᱭᱜᱟ ᱨᱮ ᱠᱚ ᱚᱲᱟᱜ ᱟᱠᱟᱫᱟ, ᱚᱵᱳᱭᱫᱷᱚ ᱡᱟᱭᱜᱟ ᱨᱮᱠᱚ ᱚᱲᱟᱜ ᱟᱠᱟᱱᱟ, ᱥᱚᱨᱠᱟᱨᱟᱜ ᱡᱟᱭᱜᱟ, ᱡᱮᱴᱟ ᱵᱷᱮᱥ ᱠᱷᱟᱥ ᱡᱟᱭᱜᱟ ᱵᱚᱱ ᱢᱮᱛᱟᱣᱟᱜᱼᱟ, ᱱᱚᱝᱠᱟᱱᱟᱜ᱾ ᱟᱫᱚ ᱱᱩᱠᱩ ᱦᱚᱲ, ᱱᱚᱣᱟ ᱡᱮ ᱜᱷᱚᱴᱚᱱᱟ ᱠᱟᱱᱟ, ᱱᱚᱣᱟ ᱜᱷᱚᱴᱚᱱᱟ ᱚᱠᱟᱨᱮ ᱜᱷᱚᱴᱟᱣ ᱠᱟᱱᱟ ᱟᱨ ᱪᱮᱫ ᱞᱮᱠᱟᱛᱮ ᱜᱷᱚᱴᱟᱜ ᱠᱟᱱᱟ ᱟᱨ ᱪᱮᱫ ᱡᱟᱭᱜᱟ ᱨᱮ ᱜᱷᱚᱴᱟᱜ ᱠᱟᱱᱟ, ᱡᱚᱛᱚ ᱯᱷᱩᱞ ᱰᱤᱴᱮᱞᱥ ᱵᱷᱟᱵᱮᱧ ᱵᱟᱲᱟᱭ ᱦᱚᱪᱚ ᱵᱚᱱᱟ ᱜᱟᱛᱮ ᱠᱚ᱾ ᱛᱚ ᱚᱱᱟᱛᱤᱧ ᱢᱮᱱᱟ ᱜᱟᱛᱮ ᱠᱚ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱯᱮ ᱧᱮᱞ ᱛᱟᱵᱚᱱᱟ, ᱟᱨ ᱡᱟᱦᱟᱸᱭ ᱜᱟᱛᱮ ᱠᱚ ᱡᱩᱫᱤ ᱯᱮ ᱱᱟᱣᱟ ᱜᱮ ᱠᱷᱟᱡ, ᱱᱚᱣᱟ ᱪᱮᱱᱮᱞ ᱨᱮ ᱡᱚᱲᱟᱜ ᱛᱟᱵᱚᱱ ᱯᱮ᱾ ᱪᱚᱞᱚ ᱭᱟᱨ ᱜᱟᱛᱮ ᱠᱚ, ᱫᱮᱨᱤ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱮᱦᱚᱵ ᱢᱟᱲᱟᱝ ᱨᱮ ᱡᱟᱦᱟᱸ ᱞᱮᱠᱟ ᱵᱚᱱ ᱧᱮᱞ ᱠᱮᱫᱟ ᱡᱮ ᱵᱚᱞᱮ ᱢᱤᱫᱴᱮᱡ ᱠᱤᱪᱷᱩ ᱜᱚᱜᱚ ᱦᱚᱲ ᱟᱨ ᱵᱟᱵᱟ ᱦᱚᱲ ᱟᱨ ᱞᱟᱦᱟ ᱞᱟᱦᱟᱛᱮ ᱯᱩᱞᱤᱥ ᱠᱚ ᱪᱟᱞᱟᱜ ᱠᱟᱱᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱱᱩᱠᱩ ᱯᱩᱞᱤᱥ ᱡᱟᱦᱟᱸ ᱵᱚᱱ ᱧᱮᱞ ᱠᱮᱫ ᱠᱚᱣᱟ, ᱱᱩᱠᱩ ᱯᱩᱞᱤᱥ ᱫᱚ ᱵᱤᱦᱟᱨ ᱯᱩᱞᱤᱥ ᱠᱟᱱᱟ ᱠᱚ, ᱴᱷᱤᱠ ᱜᱮᱭᱟ, ᱵᱤᱦᱟᱨ ᱨᱟᱡᱽ ᱨᱮᱱ ᱱᱩᱠᱩ ᱯᱩᱞᱤᱥ ᱠᱟᱱᱟ ᱠᱚ, ᱥᱚᱨᱠᱟᱨ ᱨᱮᱱ ᱯᱩᱞᱤᱥ ᱠᱟᱱᱟ ᱠᱚ᱾ ᱛᱚ ᱡᱟᱭᱦᱳᱠ, ᱱᱚᱝᱠᱟ ᱜᱮ ᱵᱟᱲᱟᱭ ᱠᱟᱱᱟ ᱜᱟᱛᱮ ᱠᱚ, ᱱᱩᱠᱩ ᱟᱵᱚ ᱥᱟᱱᱛᱟᱲ ᱦᱚᱲ ᱡᱟᱦᱟᱸ ᱵᱚᱱ ᱧᱮᱞᱮᱫ ᱠᱚᱣᱟ, ᱱᱩᱠᱩ ᱦᱚᱲ ᱫᱚ ᱵᱟᱝᱢᱟ ᱠᱟᱛᱷᱟᱭ ᱚᱵᱳᱭᱫᱷᱚ ᱡᱟᱭᱜᱟ ᱨᱮᱠᱚ ᱛᱟᱦᱮᱱ ᱠᱟᱱᱟ, ᱥᱚᱨᱠᱟᱨᱟᱜ ᱡᱟᱭᱜᱟ ᱨᱮᱠᱚ ᱛᱟᱦᱮᱱ ᱠᱟᱱᱟ, ᱵᱷᱮᱥ ᱠᱷᱟᱥ ᱡᱟᱭᱜᱟ ᱠᱟᱱᱟ, ᱵᱷᱮᱥ ᱠᱷᱟᱥ ᱡᱟᱭᱜᱟ ᱨᱮᱠᱚ ᱛᱟᱦᱮᱱ ᱠᱟᱱᱟ᱾ ᱛᱚ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱡᱮ ᱵᱚᱞᱮ ᱟᱵᱚ ᱥᱟᱱᱛᱟᱲ ᱦᱚᱯᱚᱱ ᱪᱮᱛᱟᱱ ᱨᱮ ᱛᱤᱱᱟᱹᱜ ᱜᱟᱱ ᱱᱟᱦᱟᱪᱟᱨ ᱦᱩᱭᱩᱜᱚᱜ ᱠᱟᱱᱟ, ᱧᱮᱞᱮᱫ ᱠᱟᱱ ᱜᱮᱭᱟ ᱯᱮ ᱛᱤᱱᱟᱹᱜ ᱜᱟᱱ ᱫᱩᱨᱵᱮᱵᱚᱦᱟᱨ, ᱠᱷᱟᱨᱟᱯ ᱵᱮᱵᱚᱦᱟᱨ ᱦᱩᱭᱩᱜ ᱠᱟᱱᱟ, ᱥᱚᱨᱠᱟᱨ ᱦᱚᱸ ᱵᱟᱭ ᱵᱮᱸᱜᱮᱫ ᱠᱟᱱᱟ, ᱥᱚᱨᱠᱟᱨ ᱦᱚᱸ ᱵᱟᱭ ᱧᱮᱞᱮᱫ ᱠᱚᱣᱟ᱾ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱪᱮᱫ ᱞᱮᱠᱟ ᱯᱚᱨᱤᱥᱛᱷᱤᱛᱤ ᱨᱮ ᱟᱵᱚ ᱦᱚᱲ ᱢᱮᱱᱟᱜ ᱵᱚᱱᱟ, ᱥᱟᱱᱛᱟᱲ ᱢᱮᱱᱟᱜ ᱵᱚᱱᱟ᱾ ᱛᱮᱦᱮᱧ ᱨᱮᱸᱜᱮᱡ ᱚᱨᱮᱡ ᱦᱚᱲ ᱦᱟᱥᱟ ᱰᱤᱸᱰᱟᱹ ᱵᱟᱹᱱᱩᱜ ᱛᱟᱠᱚᱣᱟ, ᱵᱷᱮᱥ ᱠᱷᱟᱥ ᱡᱟᱭᱜᱟ ᱨᱮᱠᱚ ᱚᱲᱟᱜ ᱞᱮᱱᱟ, ᱛᱚ ᱚᱱᱟ ᱵᱷᱮᱥ ᱠᱷᱟᱥ ᱡᱟᱭᱜᱟ ᱦᱚᱸ ᱥᱚᱨᱠᱟᱨᱮ ᱨᱮᱡ ᱪᱷᱤᱸᱰᱟᱹᱣ ᱤᱫᱤᱭᱮᱫ ᱠᱚᱣᱟ᱾ ᱛᱟᱦᱚᱞᱮ ᱱᱩᱱᱟᱹᱜ ᱜᱟᱱ ᱟᱵᱚ ᱪᱮᱛᱟᱱ ᱨᱮ ᱥᱟᱥᱤᱛ, ᱱᱩᱱᱟᱹᱜ ᱜᱟᱱ ᱟᱵᱚ ᱪᱮᱛᱟᱱ ᱨᱮ ᱡᱩᱞᱩᱢ ᱪᱟᱞᱟᱜ ᱠᱟᱱᱟ, ᱵᱤᱦᱟᱨ ᱥᱚᱨᱠᱟᱨ ᱟᱵᱚ ᱪᱮᱛᱟᱱ ᱨᱮ ᱱᱤᱱᱟᱹᱜ ᱜᱟᱱ ᱡᱩᱞᱩᱢᱮ ᱠᱟᱹᱢᱤᱭᱮᱫᱟ᱾ ᱜᱟᱛᱮ ᱠᱚ, ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮ, ᱱᱩᱠᱩ ᱥᱟᱱᱛᱟᱲ ᱡᱟᱦᱟᱸ ᱯᱮ ᱧᱮᱞᱮᱫ ᱠᱚᱣᱟ ᱟᱨ ᱥᱮ ᱵᱟᱝ ᱞᱟᱦᱟ ᱨᱮᱵᱚᱱ ᱧᱮᱞ, ᱵᱷᱤᱰᱤᱭᱳ ᱠᱞᱤᱯ ᱨᱮ ᱱᱟᱦᱟᱜ ᱵᱚᱱ ᱧᱮᱞ ᱠᱚᱣᱟ ᱡᱮ ᱱᱩᱠᱩ ᱮᱛᱚ ᱢᱟᱱᱮ ᱫᱩᱠ ᱥᱟᱞᱟᱜ ᱩᱱᱠᱩ ᱠᱚ ᱵᱷᱤᱰᱤᱭᱳ ᱠᱚᱠᱚ ᱵᱮᱱᱟᱣ ᱮᱫᱟ, ᱵᱩᱡᱷᱟᱹᱣ ᱫᱟᱲᱮᱭᱟᱜ ᱠᱟᱱᱟ ᱯᱮ, ᱵᱷᱤᱰᱤᱭᱳ ᱠᱚᱠᱚ ᱵᱮᱱᱟᱣ ᱮᱫᱟ᱾ ᱟᱨ ᱚᱠᱚᱭ ᱴᱷᱮᱱ ᱠᱚ ᱪᱟᱞᱟᱜᱼᱟ? ᱢᱚᱱᱛᱨᱤ ᱴᱷᱮᱱ ᱜᱮᱛᱚ, ᱢᱚᱱᱛᱨᱤ ᱢᱟ ᱚᱰᱟᱨ ᱟᱠᱟᱫ ᱠᱚᱣᱟ᱾ ᱟᱨ ᱵᱤᱦᱟᱨ ᱯᱩᱞᱤᱥ ᱮᱛᱚ ᱱᱟᱦᱟᱪᱟᱨ, ᱮᱛᱚ ᱵᱟᱹᱲᱤᱡ ᱠᱚ ᱟᱪᱟᱨ, ᱮᱛᱚ ᱵᱟᱹᱲᱤᱡ ᱠᱚ ᱵᱮᱵᱚᱦᱟᱨ ᱮᱫᱟ, ᱮᱛᱚ ᱵᱟᱹᱲᱤᱡ ᱠᱚ ᱪᱚᱞᱚᱱ ᱮᱫᱟ᱾ ᱪᱚᱞᱚ ᱚᱱᱟ ᱠᱞᱤᱯ ᱵᱚᱱ ᱧᱮᱞ ᱢᱟᱲᱟᱝ ᱠᱟᱜ ᱞᱮᱜᱮ, ᱛᱟᱨᱯᱚᱨ ᱵᱚᱱ ᱠᱟᱛᱷᱟᱜ ᱠᱟᱱᱟ᱾ दुश्मन का घर बनाए हुए हैं, वो अपने घरों को, घरों के सामान को हटा ले। अनुमंडल पदाधिकारी बायसी के आदेशानुसार ये आदेश पारित है कि यहाँ पे जो बिहार सरकार की जमीन पे गैर तरीके से अतिक्रमण किए हुए हैं, आप उसे खाली कर दें। घर में जो भी सामग्री आपका है, उसे हटा लें। प्रशासन की ओर से सूचित किया जा रहा है कि आप घरों के सामान को, आप अपने बाल बच्चों को सुरक्षित करके बाहर निकाल लें। ये आदेश अनुमंडल पदाधिकारी बायसी के निर्देशानुसार आप सबों को सूचित किया जाता है कि अपने अपने घरों को खाली कर दें। बिहार सरकार की जो जमीन ᱛᱚ ᱭᱟᱨ ᱜᱟᱛᱮ ᱠᱚ, ᱠᱞᱤᱯ ᱵᱚᱱ ᱧᱮᱞ ᱪᱩᱠᱟᱹᱣ ᱠᱮᱫᱟ᱾ ᱟᱨ ᱱᱮᱥ ᱨᱮ ᱚᱱᱠᱟ ᱜᱮ ᱡᱮ ᱵᱚᱞᱮ ᱟᱨᱦᱚᱸ ᱱᱚᱝᱠᱟ ᱵᱟᱲᱟᱭ ᱠᱟᱱᱟ ᱡᱮ ᱵᱚᱞᱮ ᱟᱵᱚ ᱥᱟᱱᱛᱟᱞ ᱡᱟᱹᱛᱟᱜ ᱡᱟᱦᱟᱸ ᱢᱮᱱᱟᱜᱼᱟ ᱟᱜᱼᱥᱟᱨ, ᱟᱜᱼᱥᱟᱨ ᱦᱚᱸ ᱚᱠᱚᱭ ᱩᱰᱩᱠ ᱠᱟᱛᱮ ᱠᱚ ᱤᱫᱤᱭᱮᱫᱟ ᱜᱟᱛᱮ ᱠᱚ, ᱟᱜᱼᱥᱟᱨ ᱡᱟᱦᱟᱸ ᱢᱮᱱᱟᱜ ᱠᱚᱣᱟ᱾ ᱠᱟᱨᱚᱱ ᱪᱮᱫᱟᱜ ᱥᱮ ᱩᱱᱠᱩ ᱦᱚᱸ ᱵᱚᱛᱚᱨ ᱢᱮᱱᱟᱜ ᱛᱟᱠᱚᱣᱟ, ᱡᱟᱦᱟᱸ ᱫᱚ ᱩᱱᱠᱩᱣᱟᱜ ᱟᱵᱚᱣᱟᱜ ᱡᱩᱫᱤ ᱚᱲᱟᱜ ᱠᱚ ᱨᱟᱹᱯᱩᱫ ᱞᱮᱠᱷᱟᱡ ᱟᱨ ᱟᱵᱚ ᱵᱚᱱ ᱨᱟᱸᱜᱟᱣ ᱞᱮᱱᱠᱷᱟᱡ, ᱨᱟᱸᱜᱟᱣ ᱮᱢᱟᱱ ᱛᱮ, ᱨᱟᱸᱜᱟᱣ ᱠᱟᱨᱚᱱᱟᱜ ᱛᱮ ᱛᱩᱧ ᱦᱚᱸᱵᱚᱱ ᱛᱩᱧ ᱫᱟᱲᱮᱭᱟᱠᱚᱣᱟ᱾ ᱚᱱᱟ ᱠᱟᱠᱷᱟᱱᱟᱜ ᱛᱮ ᱟᱵᱚᱣᱟᱜ ᱡᱮᱴᱟ ᱟᱜᱼᱥᱟᱨ ᱢᱮᱱᱟᱜᱼᱟ, ᱟᱜᱼᱥᱟᱨ ᱦᱚᱸ ᱚᱲᱟᱜ ᱠᱷᱚᱡ ᱠᱚ ᱩᱰᱩᱠ ᱤᱫᱤᱭᱮᱫᱟ, ᱩᱰᱩᱠ ᱤᱫᱤ ᱠᱟᱛᱮ ᱢᱤᱫᱴᱷᱮᱡ ᱠᱚ ᱡᱟᱣᱨᱟᱭᱮᱫᱟ᱾ ᱴᱷᱤᱠ ᱜᱮᱭᱟ, ᱚᱱᱟ ᱠᱞᱤᱯ ᱦᱚᱸᱵᱚᱱ ᱧᱮᱞ ᱫᱟᱲᱮᱭᱟᱜᱼᱟ᱾ ᱛᱚ ᱚᱱᱟ ᱠᱞᱤᱯ ᱯᱟᱹᱦᱤᱞ ᱨᱮᱵᱚᱱ ᱧᱮᱞ ᱢᱟᱲᱟᱝ ᱠᱟᱜ ᱜᱮ, ᱛᱟᱨᱯᱚᱨ ᱱᱟᱜ ᱵᱚᱱ ᱠᱟᱛᱷᱟᱜ ᱠᱟᱱᱟ ᱜᱟᱛᱮ ᱠᱚ᱾ आपको वापस कर देगा, कोई लेके नहीं जा रहा, क्या करेंगे लेके? ᱛᱚ ᱭᱟᱨ ᱜᱟᱛᱮ ᱠᱚ, ᱯᱷᱟᱭᱱᱟᱞᱤ ᱵᱷᱤᱰᱤᱭᱳ ᱠᱞᱤᱯ ᱵᱚᱱ ᱧᱮᱞ ᱪᱩᱠᱟᱹᱣ ᱠᱮᱫᱟ᱾ ᱵᱷᱤᱰᱤᱭᱳ ᱠᱞᱤᱯ ᱧᱮᱞ ᱠᱟᱛᱮ ᱚᱠᱟ ᱞᱮᱠᱟ ᱵᱚᱱ ᱵᱩᱡᱷᱟᱹᱣ ᱠᱮᱫᱟ ᱡᱮ ᱱᱚᱜᱼᱚᱭ ᱤᱱᱟᱹᱜ ᱠᱟᱡᱟᱠ ᱵᱤᱦᱟᱨ ᱯᱩᱞᱤᱥ, ᱤᱱᱟᱹᱜ ᱜᱟᱱ ᱟᱵᱚ ᱥᱟᱱᱛᱟᱲ ᱦᱚᱯᱚᱱ ᱪᱮᱛᱟᱱ ᱨᱮ ᱱᱤᱱᱟᱹᱜ ᱜᱟᱱ ᱡᱳᱨ ᱡᱩᱞᱩᱢ, ᱱᱤᱱᱟᱹᱜ ᱜᱟᱱ ᱥᱟᱥᱤᱛ, ᱱᱤᱱᱟᱹᱜ ᱜᱟᱱ ᱠᱚᱥᱴᱚ, ᱱᱤᱱᱟᱹᱜ ᱜᱟᱱ ᱢᱟᱱᱮ ᱠᱷᱟᱨᱟᱯ ᱠᱚ ᱵᱮᱵᱚᱦᱟᱨ ᱮᱫᱟ, ᱠᱷᱟᱨᱟᱯ ᱠᱚ ᱟᱪᱚᱨᱚᱱ ᱮᱫᱟ, ᱱᱩᱱᱟᱹᱜ ᱜᱟᱱ ᱪᱮᱫ ᱟᱨ ᱢᱟᱱᱮ ᱵᱚᱞᱟ, ᱢᱟᱱᱮ ᱞᱟᱹᱭ ᱠᱷᱚᱡ ᱵᱟᱝ ᱞᱟᱹᱭ ᱦᱚᱸ ᱴᱷᱤᱠ, ᱢᱟᱱᱮ ᱮᱛᱚ ᱫᱩᱠ ᱟᱹᱭᱠᱟᱹᱜ ᱠᱟᱱᱟ, ᱪᱮᱫ ᱮᱢ ᱢᱮᱱᱟ, ᱮᱛᱚ ᱨᱮᱸᱜᱮᱡ ᱱᱟᱪᱟᱨ ᱦᱚᱲ᱾ ᱟᱨ ᱤᱧᱟᱹᱜ ᱚᱯᱤᱱᱤᱭᱚᱱ ᱫᱚ ᱱᱚᱣᱟ ᱜᱮ ᱡᱮ ᱵᱚᱞᱮ ᱥᱚᱨᱠᱟᱨ ᱡᱟᱦᱟᱸ ᱢᱮᱱᱟᱭᱟ, ᱩᱱᱤ ᱥᱚᱨᱠᱟᱨ ᱫᱚ ᱟᱭᱟᱜ ᱟᱡ ᱥᱮᱫ ᱠᱷᱚᱡ ᱠᱤᱪᱷᱩ ᱴᱟᱭᱤᱢ ᱮᱢ ᱫᱚᱨᱠᱟᱨ ᱛᱟᱦᱮᱸ ᱠᱟᱱᱟ᱾ ᱱᱩᱠᱩ ᱦᱚᱸ ᱴᱟᱭᱤᱢ ᱦᱚᱸ ᱵᱟᱭ ᱮᱢᱟᱜ ᱠᱚᱣᱟ, ᱪᱮᱫ ᱦᱚᱸ ᱵᱟᱝ᱾ ᱟᱞᱴᱤᱢᱮᱴᱟᱢ ᱮᱢ ᱠᱮᱫᱟ, ᱟᱞᱴᱤᱢᱮᱴᱟᱢ ᱮᱢ ᱠᱟᱛᱮ ᱢᱟᱭᱤᱠ ᱛᱮ ᱦᱚᱦᱚ ᱦᱚᱪᱚ ᱠᱮᱫ ᱠᱚᱣᱟ, ᱦᱚᱦᱚ ᱦᱚᱪᱚ ᱵᱟᱲᱟ ᱠᱟᱛᱮ ᱩᱱᱤ ᱰᱟᱭᱨᱮᱠᱴ ᱚᱲᱟᱜ ᱨᱟᱹᱯᱩᱫ ᱮ ᱞᱟᱜᱟᱣ ᱮᱱᱟ, ᱴᱷᱤᱠ ᱜᱮᱭᱟ᱾ ᱚᱱᱟ ᱚᱲᱟᱜ ᱨᱟᱹᱯᱩᱫ ᱦᱚᱸᱵᱚᱱ ᱧᱮᱞᱟ, ᱴᱷᱤᱠ ᱜᱮᱭᱟ᱾ ᱪᱚᱞᱚ ᱭᱟᱨ ᱜᱟᱛᱮ ᱠᱚ, ᱚᱱᱟ ᱚᱲᱟᱜ ᱡᱟᱦᱟᱸ ᱠᱚ ᱨᱟᱹᱯᱩᱫ ᱮᱫᱟ, ᱚᱱᱟ ᱚᱲᱟᱜ ᱨᱟᱹᱯᱩᱫ ᱦᱚᱸᱵᱚᱱ ᱧᱮᱞ ᱞᱟᱦᱟ ᱠᱟᱜ ᱞᱮᱜᱮ, ᱴᱷᱤᱠ ᱜᱮᱭᱟ᱾ ᱵᱷᱤᱰᱤᱭᱳ ᱠᱚᱧ, ᱵᱷᱤᱰᱤᱭᱳ ᱠᱚᱧ, ᱵᱷᱤᱰᱤᱭᱳ ᱠᱚ ᱡᱚᱛᱚ᱾ ᱦᱮᱸ? ᱚᱲᱟᱜ ᱫᱩᱣᱟᱹᱨ ᱠᱚ ᱚᱱᱠᱟᱜ ᱠᱟᱱᱟ᱾ ᱛᱚ ᱭᱟᱨ, ᱯᱷᱟᱭᱱᱟᱞᱤ ᱵᱷᱤᱰᱤᱭᱳ ᱠᱞᱤᱯ ᱯᱮ ᱧᱮᱞ ᱠᱮᱫᱟ, ᱛᱚ ᱱᱚᱣᱟ ᱨᱮᱱᱟᱜ ᱚᱯᱤᱱᱤᱭᱚᱱ ᱟᱯᱮᱭᱟᱜ ᱪᱮᱫ ᱛᱟᱦᱮᱱᱟ ᱱᱟᱦᱟᱜ, ᱤᱧ ᱚᱵᱚᱥᱥᱳᱭ ᱯᱮ ᱵᱟᱲᱟᱭ ᱦᱚᱪᱚᱧᱟ ᱜᱟᱛᱮ ᱠᱚ᱾ ᱟᱹᱰᱤ ᱫᱩᱠ ᱤᱧ ᱟᱹᱭᱠᱟᱹᱣ ᱮᱫᱟ ᱤᱧ ᱫᱚ᱾ ᱛᱚ ᱟᱯᱮ ᱪᱮᱫ ᱞᱮᱠᱟ ᱯᱮ ᱟᱹᱭᱠᱟᱹᱣ ᱮᱫᱟ ᱱᱚᱣᱟ ᱵᱷᱤᱰᱤᱭᱳ ᱧᱮᱞ ᱠᱟᱛᱮ, ᱤᱧ ᱚᱵᱚᱥᱥᱳᱭ ᱯᱮ ᱵᱟᱲᱟᱭ ᱦᱚᱪᱚᱧᱟ, ᱚᱵᱚᱥᱥᱳᱭ ᱯᱮ ᱵᱟᱲᱟᱭ ᱦᱚᱪᱚᱧᱟ, ᱴᱷᱤᱠ ᱜᱮᱭᱟ᱾ ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟ, ᱟᱨᱚ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱱᱤᱭᱟᱹ ᱢᱮᱱ ᱠᱟᱛᱮ ᱜᱮ ᱡᱚᱦᱟᱨ᱾